High Court, Supreme Court, Madras High Court ᱟᱨ ᱥᱩᱯᱨᱤᱢ ᱠᱳᱨᱴ ᱯᱷᱟᱭᱥᱞᱟᱭ ᱮᱢ ᱠᱮᱜᱼᱟ, ᱡᱟᱦᱟᱸᱭ ᱟᱹᱫᱤᱵᱟᱹᱥᱤ ᱫᱷᱚᱨᱚᱢ ᱠᱚ ᱵᱚᱫᱚᱞᱟ, ᱯᱟᱨᱟᱵᱽ ᱯᱩᱱᱟᱹᱭ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ST ᱡᱩᱲᱩ ᱵᱟᱝ ᱧᱟᱢ ᱫᱚᱨᱠᱟᱨ᱾ ᱚᱱᱟᱜᱮ ᱤᱝᱞᱤᱥ ᱛᱮᱠᱚ ᱢᱮᱛᱟᱜ ᱠᱟᱱᱟ, ᱚᱱᱠᱟᱱ ᱟᱹᱫᱤᱵᱟᱹᱥᱤ ᱡᱟᱦᱟᱸᱭ ᱠᱚ ᱠᱷᱨᱤᱥᱴᱟᱱᱚᱜᱼᱟ ᱟᱨ ᱵᱷᱟᱥᱟ, ᱥᱚᱝᱥᱠᱨᱤᱛᱤ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱰᱤᱞᱤᱥᱴᱤᱝᱚᱜᱼᱟ ᱠᱚ᱾ ᱡᱮᱢᱚᱱ ᱥᱟᱶᱛᱟ ᱢᱚᱫᱽᱫᱷᱮ ᱨᱮᱦᱚᱸ ᱟᱹᱰᱤ ᱩᱛᱟᱹᱨ ᱫᱷᱚᱨᱚᱢ ᱨᱮᱱ ᱢᱮᱱᱟᱜ ᱠᱚᱣᱟ, ᱥᱮ ᱢᱩᱱᱰᱟᱹ ᱠᱚᱦᱚᱸ ᱠᱚ ST ᱠᱟᱱᱟ ᱠᱚ᱾ ᱟᱫᱚ ᱚᱱᱠᱟᱜᱮ ᱟᱞᱮ ᱦᱚᱸᱞᱮ ᱢᱮᱱᱟ, ᱤᱥᱟᱹᱭ ᱫᱷᱚᱨᱚᱢ ᱦᱚᱸ ᱚᱱᱠᱟᱜᱮ ᱢᱚᱱᱮ ᱠᱚᱯᱮ ᱡᱮ ST ᱛᱚᱨᱚᱯ, ST ᱠᱟᱱ ᱜᱮᱭᱟ ᱠᱚ, ᱩᱱᱠᱩ ᱦᱚᱸ ᱚᱱᱠᱟᱜᱮ ᱢᱚᱱᱮ ᱠᱚ ᱯᱮ᱾ ᱵᱟᱝ, ᱟᱞᱮ ᱫᱚ ᱵᱟᱞᱮ ᱵᱤᱨᱳᱫᱷᱮᱫ ᱠᱚᱣᱟ᱾ ᱟᱞᱮᱭᱟᱜ ᱢᱮᱱ, ᱟᱹᱫᱤᱵᱟᱹᱥᱤ ᱥᱟᱱᱛᱟᱞ ᱡᱩᱫᱤ ᱦᱤᱱᱫᱩ, ᱢᱩᱥᱚᱞᱢᱟᱱ, ᱤᱥᱟᱹᱭ ᱫᱷᱚᱨᱚᱢ ᱨᱮᱵᱚ ᱦᱟᱹᱴᱤᱧ ᱪᱟᱵᱟᱜᱼᱟ, ᱤᱱᱟᱹᱠᱷᱟᱱ ᱟᱵᱚᱣᱟᱜ ᱵᱷᱟᱥᱟ ᱥᱚᱝᱥᱠᱨᱤᱛᱤ ᱟᱫᱚᱜᱼᱟ, ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱨ ᱵᱷᱟᱥᱟ ᱥᱚᱝᱥᱠᱨᱤᱛᱤ ᱢᱟ ᱟᱫ ᱩᱛᱟᱹᱨᱚᱜᱼᱟ᱾ ᱟᱨ ᱨᱮᱦᱮᱫ ᱠᱷᱚᱡ ᱜᱮ ᱫᱷᱚᱨᱚᱢᱮᱢ ᱵᱚᱫᱚᱞ ᱞᱮᱠᱷᱟᱱᱮᱢ ᱟᱫᱚᱜᱼᱟ, ᱛᱚᱯᱟᱜᱚᱜᱼᱟ᱾ ᱟᱨ ᱡᱟᱦᱟᱸᱭ ᱥᱟᱱᱛᱟᱲ ᱜᱮ ᱢᱤᱫ ᱫᱷᱟᱣᱮ ᱠᱷᱨᱤᱥᱴᱟᱱ ᱞᱮᱱᱠᱷᱟᱱ, ᱡᱟᱹᱛᱤ ᱨᱮᱭᱟᱜ ᱩᱢᱩᱞ ᱡᱟᱭᱜᱟ ᱨᱮ ᱫᱷᱚᱨᱚᱢ ᱩᱢᱩᱞ ᱞᱟᱛᱟᱨ ᱨᱮ ᱥᱟᱱᱛᱟᱲᱮ ᱥᱮᱱᱚᱜᱼᱟ᱾ ᱟᱨ ᱠᱷᱨᱤᱥᱴᱟᱱ ᱫᱚ ᱥᱟᱱᱛᱟᱲ ᱮᱠᱞᱟ ᱢᱟ ᱵᱟᱹᱱᱩᱜ ᱠᱚᱣᱟ, ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ, ᱜᱩᱡᱽᱨᱟᱛᱤ ᱦᱚᱸ ᱢᱮᱱᱟᱜ ᱠᱚᱣᱟ, ᱟᱢᱮᱨᱤᱠᱟᱱ, ᱡᱟᱨᱢᱟᱱ, ᱯᱷᱨᱟᱱᱥᱤᱥᱤ ᱦᱚᱸ ᱢᱮᱱᱟᱜ ᱠᱚᱣᱟ᱾ ᱟᱫᱚ ᱫᱷᱚᱨᱚᱢ ᱩᱢᱩᱞ ᱨᱮ ᱦᱚᱲᱮ ᱥᱮᱱ ᱞᱮᱱᱠᱷᱟᱱ ᱥᱟᱱᱛᱟᱲ ᱦᱚᱸ ᱦᱟᱱᱟ ᱫᱷᱚᱨᱚᱢ ᱩᱢᱩᱞ ᱨᱤᱱ ᱦᱚᱲ ᱥᱟᱞᱟᱜ ᱜᱮ ᱥᱟᱹᱜᱟᱹᱭᱮ ᱛᱚᱞᱟᱭ, ᱵᱟᱯᱞᱟᱜᱼᱟᱭ, ᱡᱮᱛᱮᱭᱟᱜ ᱦᱩᱭᱩᱜᱼᱟ᱾ ᱥᱟᱱᱛᱟᱲ ᱫᱚ ᱵᱟᱭ ᱠᱩᱥᱤᱭᱟᱭᱟ ᱡᱟᱦᱟᱸᱭ ᱵᱟᱭ ᱠᱷᱨᱤᱥᱴᱟᱱ ᱟᱠᱟᱱᱟ, ᱵᱟᱝᱜᱟᱞᱤ, ᱵᱤᱦᱟᱨᱤ, ᱩᱲᱤ ᱠᱩᱥᱤᱭᱟᱭᱟ ᱡᱟᱦᱟᱸᱭ ᱠᱷᱨᱤᱥᱴᱟᱱᱚᱜᱼᱟ᱾ ᱢᱟᱱᱮ ᱥᱟᱱᱛᱟᱲ ᱫᱷᱚᱨᱚᱢᱮ ᱵᱚᱫᱚᱞ ᱠᱮᱜᱼᱟ, ᱢᱟᱱᱮ ᱟᱡᱟᱜ ᱡᱮᱛᱮᱭᱟᱜ ᱵᱚᱫᱚᱞᱚᱜᱼᱟ᱾ ᱟᱨ ᱱᱚᱝᱠᱟ ᱜᱮ ᱡᱮᱛᱮ ᱥᱟᱱᱛᱟᱲ ᱡᱩᱫᱤ ᱫᱷᱚᱨᱚᱢ ᱠᱚ ᱵᱚᱫᱚᱞ ᱤᱫᱤᱭᱟ, ᱤᱱᱟᱹᱠᱷᱟᱱ ᱢᱟ ᱥᱟᱱᱛᱟᱲ ᱡᱟᱹᱛᱤ ᱜᱮ ᱪᱟᱵᱟᱜᱼᱟ, ᱟᱫ ᱪᱟᱵᱟᱜᱼᱟ ᱠᱚ᱾ ᱫᱷᱚᱨᱚᱢ ᱵᱚᱫᱚᱞ ᱞᱮᱱᱠᱷᱟᱱ ᱢᱤᱫᱴᱟᱝ ᱟᱹᱛᱩ ᱨᱤᱱ ᱥᱟᱱᱛᱟᱲ ᱠᱚ ᱡᱮᱛᱮ ᱠᱚ ᱠᱷᱨᱤᱥᱴᱟᱱ ᱞᱮᱱᱠᱷᱟᱱ, ᱡᱟᱦᱮᱨ ᱛᱷᱟᱱ ᱡᱟᱭᱜᱟ ᱨᱮ ᱜᱤᱨᱡᱟᱹ ᱵᱮᱱᱟᱜᱼᱟ, ᱟᱨ ᱢᱟᱹᱡᱷᱤ ᱦᱟᱲᱟᱢ, ᱱᱟᱭᱠᱮ ᱦᱟᱲᱟᱢ ᱢᱟᱠᱚ ᱞᱟᱜᱟ ᱛᱩᱫ ᱠᱤᱱᱟ, ᱩᱱᱠᱤᱱ ᱡᱟᱭᱜᱟ ᱨᱮ ᱯᱷᱟᱫᱟᱨ ᱯᱟᱥᱴᱟᱨ ᱠᱚ ᱦᱤᱡᱩᱜᱼᱟ, ᱟᱨ ᱵᱚᱸᱜᱟ ᱵᱩᱨᱩ ᱦᱚᱸ ᱵᱟᱦᱟ ᱯᱚᱨᱚᱵᱽ, ᱥᱚᱦᱨᱟᱭ ᱡᱟᱭᱜᱟ ᱨᱮ ᱠᱷᱨᱤᱥᱢᱟᱥ ᱟᱨ ᱮᱴᱟᱜᱟᱜ ᱠᱚ ᱦᱤᱡᱩᱜᱼᱟ᱾ ᱟᱫᱚ ᱟᱞᱮ ᱠᱚᱣᱟᱜ ᱵᱤᱪᱟᱹᱨ ᱫᱚ ᱱᱚᱣᱟ ᱠᱟᱱᱟ ᱡᱮ ᱥᱮᱫᱟᱭ ᱢᱟ ᱟᱯᱮ ᱦᱚᱸ ᱡᱟᱦᱮᱨ ᱛᱷᱟᱱ, ᱢᱟᱹᱡᱷᱤ ᱛᱷᱟᱱ ᱨᱮᱜᱮ ᱯᱮ ᱛᱟᱦᱮᱸ ᱠᱟᱱᱟ᱾ ᱪᱮᱫᱟᱜ ᱯᱮ ᱠᱷᱨᱤᱥᱴᱟᱱ ᱟᱠᱟᱱᱟ? ᱦᱮᱡ ᱨᱩᱣᱟᱹᱲᱚᱜ ᱯᱮ᱾ ᱟᱵᱚ ᱫᱚ ᱟᱹᱰᱤ ᱢᱟᱨᱟᱝ ᱡᱟᱹᱛᱤ ᱠᱟᱱᱟ ᱵᱚ, ᱨᱟᱥᱴᱨᱚ ᱠᱟᱱᱟ ᱵᱚ᱾ ᱟᱵᱚᱣᱟᱜ ᱡᱟᱹᱛᱤᱭᱚ ᱜᱚᱣᱨᱚᱵ ᱢᱮᱱᱟᱜᱼᱟ᱾ ᱵᱟᱝᱜᱟᱞᱤ, ᱵᱤᱦᱟᱨᱤ, ᱩᱰᱤᱭᱟᱹ ᱞᱮᱠᱟᱜᱮ ᱟᱹᱫᱤᱵᱟᱹᱥᱤ, ᱵᱷᱟᱨᱚᱛ ᱨᱮᱱ ᱡᱮᱛᱮ ᱠᱷᱚᱱ ᱢᱟᱨᱮ ᱦᱚᱲ᱾ ᱛᱚ ᱵᱤᱨᱳᱫᱷ ᱫᱚ ᱵᱟᱝᱜᱮ, ᱞᱮᱠᱤᱱ ᱩᱱᱠᱩ ᱠᱷᱨᱤᱥᱴᱟᱱ ᱵᱮᱱᱟᱣ ᱟᱠᱟᱱ ᱟᱹᱫᱤᱵᱟᱹᱥᱤ ᱪᱮ ᱥᱟᱱᱛᱟᱞ ᱟᱞᱮᱨᱤᱱ, ᱟᱵᱚᱨᱤᱱ ᱦᱚᱲ ᱠᱟᱱᱟ ᱠᱚ, ᱦᱮᱡ ᱨᱩᱣᱟᱹᱲᱚᱜ ᱢᱟᱠᱚ᱾ ᱟᱨ ᱵᱟᱝᱠᱷᱟᱱ ᱱᱤᱛ ᱯᱩᱨᱟᱹ ᱵᱷᱟᱨᱚᱛ ᱨᱮ ᱱᱚᱣᱟ ᱪᱟᱨᱪᱟ ᱪᱟᱞᱟᱜ ᱠᱟᱱᱟ᱾ High Court, Supreme Court, Madras High Court ᱟᱨ ᱥᱩᱯᱨᱤᱢ ᱠᱳᱨᱴ ᱯᱷᱟᱭᱥᱞᱟᱭ ᱮᱢ ᱠᱮᱜᱼᱟ, ᱡᱟᱦᱟᱸᱭ ᱟᱹᱫᱤᱵᱟᱹᱥᱤ ᱫᱷᱚᱨᱚᱢ ᱠᱚ ᱵᱚᱫᱚᱞᱟ, ᱯᱟᱨᱟᱵᱽ ᱯᱩᱱᱟᱹᱭ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ST ᱡᱩᱲᱩ ᱵᱟᱝ ᱧᱟᱢ ᱫᱚᱨᱠᱟᱨ᱾ ᱚᱱᱟᱜᱮ ᱤᱝᱞᱤᱥ ᱛᱮᱠᱚ ᱢᱮᱛᱟᱜ ᱠᱟᱱᱟ, ᱚᱱᱠᱟᱱ ᱟᱹᱫᱤᱵᱟᱹᱥᱤ ᱡᱟᱦᱟᱸᱭ ᱠᱚ ᱠᱷᱨᱤᱥᱴᱟᱱᱚᱜᱼᱟ ᱟᱨ ᱵᱷᱟᱥᱟ, ᱥᱚᱝᱥᱠᱨᱤᱛᱤ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱰᱤᱞᱤᱥᱴᱤᱝᱚᱜᱼᱟ ᱠᱚ, ᱞᱤᱥᱴ ᱠᱷᱚᱡ ᱠᱚ ᱟᱛᱚᱢᱚᱜᱼᱟ᱾